ᱡᱚᱦᱟᱨ ᱜᱮ ᱥᱟᱱᱟᱢ ᱠᱚ, ᱜᱚ ᱵᱟᱵᱟ ᱵᱚᱭᱦᱟ ᱢᱤᱥᱨᱟ, ᱤᱧ ᱛᱚᱨᱚᱯ ᱠᱷᱚᱱ ᱫᱚ ᱯᱮ ᱡᱚᱦᱟᱨ᱾ ᱛᱮᱦᱮᱧ ᱫᱚᱧ ᱜᱟᱞᱢᱟᱨᱟᱣᱟ ᱟᱵᱚ ᱥᱚᱢᱟᱡᱽ ᱨᱮ ᱟᱭᱢᱟ ᱞᱮᱠᱟᱱ ᱥᱚᱢᱚᱥᱭᱟ ᱢᱮᱱᱟᱜᱼᱟ, ᱚᱱᱟ ᱥᱚᱢᱚᱥᱭᱟ ᱠᱷᱚᱡ ᱜᱮ ᱟᱨ ᱢᱤᱫᱴᱮᱱ ᱤᱧ ᱵᱟᱪᱷᱟᱣ ᱩᱛᱟᱹᱨ ᱠᱟᱫᱟ, ᱚᱱᱟ ᱥᱚᱢᱚᱥᱭᱟ ᱜᱮ ᱟᱯᱮ ᱠᱚ ᱛᱟᱞᱟᱨᱮᱧ ᱫᱚᱦᱚᱭ ᱞᱟᱹᱜᱤᱫ᱾ ᱫᱮᱞᱟ ᱛᱚᱵᱮᱧ ᱮᱦᱚᱵ ᱫᱟ ᱱᱤᱭᱟᱹ ᱵᱷᱤᱰᱤᱭᱳ᱾ ᱥᱚᱢᱚᱥᱭᱟ ᱱᱤᱭᱟᱹ ᱠᱟᱱᱟ, ᱟᱵᱚ ᱥᱚᱢᱟᱡᱽ ᱨᱮ ᱟᱭᱢᱟ ᱞᱮᱠᱟᱱ ᱠᱩᱲᱤ ᱠᱚᱲᱟ ᱢᱮᱱᱟᱜ ᱠᱚᱣᱟ, ᱟᱭᱢᱟ ᱞᱮᱠᱟᱱ ᱜᱚ ᱵᱟᱵᱟ ᱢᱮᱱᱟᱜ ᱠᱚᱣᱟ, ᱟᱭᱢᱟ ᱞᱮᱠᱟᱱ ᱠᱩᱲᱤ ᱠᱚᱲᱟ ᱥᱚᱢᱟᱡᱽ ᱨᱮᱵᱚᱱ ᱛᱟᱦᱮᱱ ᱠᱟᱱᱟ᱾ ᱞᱮᱠᱤᱱ ᱩᱱᱠᱩ ᱠᱩᱲᱤ ᱠᱚᱲᱟ ᱟᱵᱚ ᱥᱚᱢᱟᱡᱽ, ᱟᱛᱳ ᱨᱮᱠᱚ ᱡᱟᱶᱟᱭᱚᱜ ᱠᱟᱱᱟ, ᱟᱛᱳ ᱨᱮᱠᱚ ᱵᱟᱹᱦᱩ ᱡᱚᱝᱟᱜ ᱠᱟᱱᱟ, ᱟᱛᱳ ᱨᱮᱠᱚ ᱛᱟᱦᱮᱱ ᱠᱟᱱᱟ᱾ ᱱᱤᱭᱟᱹ ᱨᱮ ᱪᱮᱫ ᱟᱥᱟᱨ ᱯᱟᱲᱟᱜ ᱠᱟᱱᱟ? ᱱᱤᱭᱟᱹ ᱯᱮ ᱜᱩᱱᱟᱹᱱᱚᱜ ᱠᱟᱱᱟ? ᱪᱮᱫ ᱯᱮ ᱜᱩᱱᱟᱹᱱᱚᱜᱼᱟ? ᱨᱟᱹᱥᱠᱟᱹ ᱧᱟᱢᱚᱜ ᱠᱟᱱᱟ, ᱢᱟᱡᱟ ᱟᱹᱭᱠᱟᱹᱜ ᱠᱟᱱᱟ ᱛᱷᱚᱨ᱾ ᱮᱴᱟᱜ ᱟᱛᱳ ᱨᱮᱢ ᱪᱟᱞᱟᱜ ᱨᱮᱫᱚ ᱛᱷᱚᱲᱟ ᱫᱤᱠᱠᱟᱹᱛ ᱠᱟᱱᱟ ᱛᱷᱚᱨ ᱫᱩᱞᱟᱹᱲ ᱫᱚ, ᱥᱮ ᱵᱟᱝ? ᱟᱛᱳ ᱟᱛᱳ ᱨᱮᱱ ᱠᱩᱲᱤ ᱛᱟᱦᱮᱱ ᱠᱷᱟᱡ ᱫᱚ ᱢᱚᱡᱽ ᱜᱮᱵᱚᱱ ᱧᱟᱯᱟᱢᱚᱜᱼᱟ ᱧᱩᱛ ᱧᱤᱫᱟᱹ, ᱟᱹᱰᱤ ᱨᱟᱹᱥᱠᱟᱹ ᱠᱟᱛᱷᱟ᱾ ᱟᱨ ᱮᱴᱟᱜ ᱟᱛᱳ ᱨᱮᱢ ᱫᱩᱞᱟᱹᱲᱚᱜ ᱫᱚ ᱵᱚᱞᱮ ᱠᱷᱟᱹᱞᱤ ᱤᱱᱛᱮᱡᱟᱨ ᱢᱮ, ᱦᱟᱱᱟ ᱢᱮᱞᱟ, ᱱᱤᱭᱟᱹ ᱢᱮᱞᱟ, ᱦᱟᱱᱟ ᱥᱚᱨᱦᱟᱭ, ᱱᱤᱭᱟᱹ ᱥᱚᱨᱦᱟᱭ, ᱛᱷᱚᱲᱟ ᱫᱤᱠᱠᱟᱹᱛ ᱠᱟᱱᱟ᱾ ᱟᱛᱳ ᱨᱮᱫᱚ ᱩᱱᱟᱹᱜ ᱫᱤᱠᱠᱟᱹᱛ ᱫᱚ ᱵᱟᱝ ᱠᱟᱱᱟ, ᱵᱚᱞᱮ ᱟᱛᱳ ᱟᱛᱳ ᱨᱮᱜᱮ ᱫᱩᱞᱟᱹᱲᱚᱜ ᱢᱮ, ᱟᱛᱳ ᱨᱮᱜᱮ ᱥᱩᱵᱤᱫᱷᱟ ᱧᱟᱢᱚᱜ ᱠᱟᱱᱟ, ᱟᱛᱳ ᱨᱮᱜᱮ ᱡᱚᱛᱚᱣᱟᱜ ᱧᱟᱢᱚᱜ ᱠᱟᱱᱟ, ᱚᱱᱟᱛᱮ ᱟᱛᱳ ᱨᱮᱠᱚ ᱫᱩᱞᱟᱹᱲᱚᱜ ᱠᱟᱱᱟ, ᱟᱛᱳ ᱨᱮᱠᱚ ᱫᱚᱦᱚᱜ ᱠᱟᱱᱟ ᱡᱚᱛᱚᱣᱟᱜ᱾ ᱞᱮᱠᱤᱱ ᱱᱤᱭᱟᱹ ᱠᱚᱨᱮ ᱪᱮᱫ ᱟᱥᱟᱨ ᱯᱟᱲᱟᱜ ᱠᱟᱱᱟ, ᱯᱮ ᱜᱩᱱᱟᱹᱱ ᱠᱟᱱᱟ, ᱦᱩᱫᱤᱥ ᱠᱟᱱᱟ? ᱵᱟᱝ᱾ ᱪᱮᱫ ᱯᱮ ᱜᱩᱱᱟᱹᱱᱚᱜᱼᱟ? ᱟᱯᱮ ᱫᱩᱞᱟᱹᱲ ᱯᱮ ᱧᱟᱢ ᱫᱟ ᱛᱷᱚᱨ, ᱨᱟᱹᱥᱠᱟᱹ ᱯᱮ ᱧᱟᱢ ᱫᱟ ᱛᱷᱚᱨ᱾ ᱞᱮᱠᱤᱱ ᱡᱮ ᱞᱮᱠᱟᱛᱮ ᱟᱵᱚ ᱥᱚᱢᱟᱡᱽ ᱵᱟᱹᱲᱤᱡᱚᱜ ᱠᱟᱱᱟ, ᱚᱱᱟ ᱫᱚ ᱥᱚᱢᱟᱡᱽ ᱨᱮᱫᱚ ᱵᱟᱯᱮ ᱜᱩᱱᱟᱹᱱᱚᱜ ᱠᱟᱱᱟ᱾ ᱪᱮᱫ ᱯᱮ ᱜᱩᱱᱟᱹᱱᱚᱜᱼᱟ? ᱢᱟᱡᱟ ᱟᱹᱭᱠᱟᱹᱜ ᱠᱟᱱᱟ, ᱢᱟᱡᱟ ᱟᱱᱟ ᱪᱟᱦᱤᱭᱮ᱾ 5 ᱢᱤᱱᱤᱴ, 10 ᱢᱤᱱᱤᱴ, 1 ᱜᱷᱚᱱᱴᱟ, 2 ᱜᱷᱚᱱᱴᱟ, 4 ᱜᱷᱚᱱᱴᱟ, ᱢᱤᱫ ᱫᱤᱱ, ᱫᱤᱱ ᱢᱟᱱ᱾ ᱟᱫᱚ ᱚᱱᱟ ᱫᱩᱞᱟᱹᱲ ᱠᱷᱟᱱ ᱛᱮ ᱟᱯᱮ ᱥᱚᱢᱟᱡᱽ ᱯᱮ ᱵᱟᱹᱲᱤᱡ ᱮᱫᱟ᱾ ᱥᱚᱸᱜᱮ ᱥᱚᱸᱜᱮ ᱛᱮ ᱟᱵᱚᱣᱟᱜ ᱨᱤᱥᱛᱟ ᱦᱤᱡᱩᱜ ᱛᱟᱦᱮᱱ ᱠᱟᱱ ᱟᱛᱳ ᱥᱚᱢᱟᱡᱽ ᱨᱮᱱᱟᱜ, ᱚᱱᱟ ᱨᱤᱥᱛᱟ ᱯᱮ ᱵᱟᱹᱲᱤᱡ ᱮᱫᱟ᱾ ᱪᱮᱫ ᱞᱮᱠᱟᱛᱮ ᱨᱤᱥᱛᱟ ᱛᱟᱦᱮᱱ ᱠᱟᱱᱟ? ᱢᱟᱢᱟ, ᱠᱩᱢᱟᱹᱝ, ᱢᱟᱢᱟ, ᱢᱟᱹᱢᱤ, ᱛᱟᱞᱟ ᱜᱚ, ᱛᱟᱞᱟ ᱵᱟ, ᱢᱟᱨᱟᱝ ᱵᱟ, ᱢᱟᱨᱟᱝ ᱜᱚ, ᱥᱮ ᱫᱟᱫᱟ, ᱦᱤᱞᱤ, ᱟᱭᱢᱟ ᱞᱮᱠᱟᱱ ᱨᱤᱥᱛᱟ ᱛᱟᱦᱮᱱ ᱠᱟᱱ ᱛᱟᱵᱚᱱ ᱥᱚᱢᱟᱡᱽ ᱨᱮ᱾ ᱮᱱᱛᱮ ᱟᱛᱳ ᱨᱤᱥᱛᱟ ᱞᱮᱠᱟᱛᱮ ᱚᱱᱟ ᱨᱤᱥᱛᱟ ᱵᱚᱱ ᱵᱟᱹᱲᱤᱡ ᱮᱫᱟ᱾ ᱟᱵᱚ ᱛᱮᱜᱮ ᱟᱵᱚᱣᱟᱜ ᱨᱤᱥᱛᱟ ᱵᱚᱱ ᱵᱟᱹᱲᱤᱡ ᱮᱫᱟ ᱟᱛᱳ ᱟᱛᱳ ᱨᱮᱜᱮ᱾ ᱚᱱᱠᱟ ᱟᱹᱭᱠᱟᱹᱜ ᱠᱟᱱᱟ ᱵᱚᱞᱮ ᱮᱴᱟᱜ ᱟᱛᱳ ᱨᱮᱫᱚ ᱵᱟᱹᱦᱩ ᱠᱚ ᱵᱚᱱ ᱧᱟᱢ ᱠᱚᱣᱟ, ᱥᱮ ᱮᱴᱟᱜ ᱟᱛᱳ ᱨᱮ ᱠᱩᱲᱤ ᱠᱚ, ᱠᱚᱲᱟ ᱵᱚᱱ ᱧᱟᱢ ᱠᱚᱣᱟ᱾ ᱚᱱᱠᱟ ᱯᱮ ᱜᱩᱱᱟᱹᱱᱚᱜ ᱠᱟᱱᱟ ᱡᱟᱹᱱᱤᱡ, ᱚᱱᱟ ᱛᱮ ᱟᱛᱳ ᱟᱛᱳ ᱨᱮᱯᱮ ᱫᱚᱦᱚᱜ ᱠᱟᱱᱟ᱾ ᱵᱟᱝ, ᱟᱛᱳ ᱨᱮᱜᱮᱧ ᱡᱟᱶᱟᱭ ᱞᱮᱱ ᱜᱮ, ᱮᱴᱟᱜ ᱟᱛᱳ ᱨᱮ ᱠᱚᱲᱟ ᱵᱟᱹᱧ ᱧᱟᱢ ᱠᱚᱣᱟ, ᱥᱮ ᱟᱛᱳ ᱨᱮᱜᱮᱧ ᱵᱟᱹᱦᱩᱣᱟᱱ ᱞᱮᱜᱮ, ᱮᱴᱟᱜ ᱟᱛᱳ ᱨᱮᱱ ᱠᱩᱲᱤ ᱵᱟᱹᱧ ᱧᱟᱢ ᱠᱚᱣᱟ, ᱚᱱᱟ ᱛᱮᱯᱮ ᱫᱚᱦᱚᱜ ᱠᱟᱱᱟ ᱟᱛᱳ ᱨᱮᱱ ᱫᱚ᱾ ᱪᱮᱫ ᱞᱮᱠᱟᱛᱮ ᱟᱵᱚᱣᱟᱜ ᱥᱚᱢᱟᱡᱽ ᱵᱟᱹᱲᱤᱡᱚᱜ ᱠᱟᱱᱟ, ᱚᱱᱟ ᱵᱟᱯᱮ ᱜᱩᱱᱟᱹᱱᱚᱜ ᱠᱟᱱᱟ᱾ ᱥᱚᱸᱜᱮ ᱛᱮ ᱟᱯᱮᱭᱟᱜ ᱢᱟ ᱵᱟᱹᱲᱤᱡᱚᱜ ᱠᱟᱱ ᱜᱮᱭᱟ, ᱟᱯᱮᱭᱟᱜ ᱦᱚᱠ, ᱡᱚ ᱦᱚᱠ ᱛᱟᱦᱮᱱ ᱠᱟᱱ ᱛᱟᱯᱮ ᱱᱟᱹᱭᱦᱟᱹᱨ ᱨᱮᱱᱟᱜ ᱪᱟᱞᱟᱜ ᱨᱮᱱᱟᱜ, ᱥᱮ ᱨᱟᱹᱥᱠᱟᱹ ᱛᱟᱦᱮᱱ ᱠᱟᱱ, ᱚᱱᱟ ᱫᱚ ᱟᱯᱮ ᱫᱚᱯᱮ ᱛᱚᱯᱟ ᱜᱤᱰᱤ ᱠᱟᱜ ᱠᱟᱱ᱾ ᱥᱚᱸᱜᱮ ᱥᱚᱸᱜᱮ ᱛᱮ ᱟᱯᱮ ᱠᱚᱨᱮᱱ ᱜᱤᱫᱽᱨᱟᱹᱣᱟᱜ ᱨᱟᱹᱥᱠᱟᱹ ᱯᱮ ᱛᱚᱯᱟ ᱜᱤᱰᱤ ᱠᱟᱜ ᱠᱟᱱᱟ᱾ ᱪᱮᱫ ᱞᱮᱠᱟᱛᱮ? ᱡᱟᱦᱟᱸᱭ ᱠᱩᱞᱤᱭᱮᱭᱟ, "ᱦᱮᱸᱫᱟᱭᱟ, ᱟᱢ ᱫᱚ ᱚᱲᱟᱜ ᱫᱚ ᱚᱠᱟᱨᱮ ᱢᱮᱱᱟᱜᱼᱟ?" ᱟᱫᱚ ᱪᱮᱫ ᱢᱮᱱᱟ ᱩᱱᱤ ᱜᱤᱫᱽᱨᱟᱹ? "ᱟᱛᱳ ᱨᱮᱜᱮ ᱢᱮᱱᱟᱜᱼᱟ ᱤᱧ ᱢᱟ ᱛᱟᱠᱚ ᱚᱲᱟᱜ ᱫᱚ᱾" ᱥᱮ ᱩᱱᱤ ᱟᱨᱚ ᱠᱮᱴᱮᱡ ᱛᱮ ᱨᱚᱲ ᱫᱟᱲᱮᱭᱟᱜᱼᱟ, "ᱵᱟᱝ, ᱤᱧ ᱢᱟ ᱛᱟᱠᱚ ᱚᱲᱟᱜ ᱦᱟᱸᱰᱮ ᱢᱮᱱᱟᱜᱼᱟ, ᱦᱟᱱᱟ ᱟᱛᱳ ᱨᱮ ᱢᱮᱱᱟᱜᱼᱟ, ᱚᱸᱰᱮ ᱠᱚ ᱠᱷᱚᱡᱽ ᱠᱟᱫᱤᱧᱟ, ᱚᱸᱰᱮ ᱵᱟᱯᱞᱟ ᱦᱩᱭᱩᱜ ᱠᱟᱱᱟ ᱥᱮ ᱥᱚᱨᱦᱟᱭ ᱦᱮᱱᱟᱜᱼᱟ ᱥᱮ ᱯᱚᱨᱚᱵᱽ ᱦᱮᱱᱟᱜᱼᱟ, ᱚᱸᱰᱮᱧ ᱪᱟᱞᱟᱜᱼᱟ᱾" ᱨᱚᱲ ᱫᱟᱲᱮᱭᱟᱜᱼᱟ? ᱵᱟᱭ ᱨᱚᱲ ᱫᱟᱲᱮᱭᱟᱜᱼᱟ᱾ ᱠᱷᱟᱹᱞᱤ ᱢᱮᱱᱟ, "ᱟᱛᱳ ᱨᱮᱜᱮ ᱢᱮᱱᱟᱜᱼᱟ᱾" ᱡᱚ ᱦᱚᱠ ᱟᱠᱟᱱ ᱪᱮ ᱠᱚᱲᱟ ᱩᱱᱠᱩ ᱜᱤᱫᱽᱨᱟᱹᱣᱟᱜ ᱨᱟᱹᱥᱠᱟᱹ ᱛᱟᱦᱮᱱ ᱠᱟᱱ ᱢᱟᱢᱟ ᱚᱲᱟᱜ ᱪᱟᱞᱟᱜ ᱨᱮᱱᱟᱜ, ᱚᱱᱟ ᱦᱚᱠ ᱯᱮ ᱨᱮᱡ ᱟᱠᱚᱣᱟ᱾ ᱱᱤᱭᱟᱹ ᱩᱱᱠᱩ ᱜᱤᱫᱽᱨᱟᱹ ᱞᱟᱹᱜᱤᱫ ᱫᱚ ᱵᱟᱯᱮ ᱜᱩᱱᱟᱹᱱᱚᱜ ᱠᱟᱱᱟ ᱟᱯᱮ ᱫᱚ᱾ ᱟᱯᱮ ᱢᱟᱡᱟ ᱞᱟᱹᱜᱤᱫ ᱯᱮ ᱜᱩᱱᱟᱹᱱᱚᱜ ᱠᱟᱱᱟ, ᱟᱜᱮ ᱵᱷᱚᱵᱤᱥ ᱞᱟᱹᱜᱤᱫ ᱵᱟᱯᱮ ᱜᱩᱱᱟᱹᱱᱚᱜ ᱠᱟᱱᱟ, ᱟᱯᱮ ᱢᱟᱡᱟ ᱞᱟᱹᱜᱤᱫ ᱯᱮ ᱜᱩᱱᱟᱹᱱᱚᱜ ᱠᱟᱱᱟ᱾ ᱵᱷᱚᱵᱤᱥ ᱞᱟᱹᱜᱤᱫ ᱜᱩᱱᱟᱹᱱ ᱦᱳᱱᱟ ᱪᱟᱦᱤᱭᱮ᱾ ᱟᱯᱮ ᱠᱚ ᱱᱤᱛᱚᱜ ᱡᱟᱶᱟᱭ ᱵᱟᱹᱦᱩ ᱠᱟᱱᱟ ᱯᱮ, ᱟᱯᱮ ᱜᱤᱫᱽᱨᱟᱹ ᱞᱟᱹᱜᱤᱫ ᱜᱩᱱᱟᱹᱱ ᱦᱳᱱᱟ ᱪᱟᱦᱤᱭᱮ᱾ ᱵᱟᱝ, ᱵᱟᱹᱧ ᱜᱩᱱᱟᱹᱱᱚᱜᱼᱟ ᱜᱤᱫᱽᱨᱟᱹ ᱵᱷᱚᱵᱤᱥ ᱞᱟᱹᱜᱤᱫ ᱫᱚ, ᱪᱮᱫ ᱤᱧ ᱜᱩᱱᱟᱹᱱᱚᱜᱼᱟ? ᱢᱟᱡᱟᱧ ᱧᱟᱢ ᱠᱟᱜ ᱞᱟᱹᱜᱤᱫ, ᱫᱩᱱᱤᱭᱟ ᱵᱷᱟᱲ ᱢᱮ ᱡᱟᱭ᱾ ᱟᱨ ᱟᱭᱢᱟ ᱞᱮᱠᱟᱱ ᱢᱟᱹᱡᱷᱤ ᱯᱟᱨᱟᱱᱤᱠ ᱠᱚᱦᱚᱸ ᱵᱟᱠᱚ ᱜᱩᱱᱟᱹᱱᱚᱜ ᱠᱟᱱᱟ᱾ ᱵᱚᱞᱮ ᱱᱤᱭᱟᱹ ᱪᱮᱫ ᱦᱩᱭᱩᱜ ᱠᱟᱱᱟ ᱟᱵᱚ ᱥᱚᱢᱟᱡᱽ ᱨᱮ? ᱱᱤᱭᱟᱹ ᱥᱚᱢᱟᱡᱽ ᱞᱟᱹᱜᱤᱫ ᱛᱮ ᱪᱟᱨᱪᱟ ᱦᱩᱭᱩᱜ ᱦᱳᱱᱟ ᱪᱟᱦᱤᱭᱮ, ᱥᱟᱢᱡᱷᱟᱣ ᱦᱳᱱᱟ ᱪᱟᱦᱤᱭᱮ ᱜᱤᱫᱽᱨᱟᱹ ᱠᱚ ᱥᱮ ᱯᱤᱫᱟᱹᱨ ᱠᱚ᱾ ᱟᱵᱚ ᱥᱚᱢᱟᱡᱽ ᱨᱮ ᱢᱤᱫ ᱮᱠᱛᱟ ᱡᱩᱴ ᱦᱳᱱᱟ ᱪᱟᱦᱤᱭᱮ᱾ ᱟᱵᱚᱣᱟᱜ ᱨᱤᱥᱛᱟ ᱵᱟᱹᱲᱤᱡᱚᱜ ᱠᱟᱱᱟ, ᱟᱵᱚᱣᱟᱜ ᱪᱮᱫ ᱪᱮᱫ ᱵᱟᱹᱲᱤᱡᱚᱜ ᱠᱟᱱᱟ, ᱚᱱᱟ ᱢᱤᱫ ᱱᱟᱥᱮᱭᱟᱜ ᱦᱚᱸᱠᱚ ᱪᱟᱨᱪᱟᱭᱮᱫᱟ᱾ ᱠᱷᱟᱹᱞᱤ ᱠᱚ ᱫᱚᱦᱚ ᱵᱟᱹᱦᱩ ᱡᱟᱶᱟᱭᱚᱜ ᱠᱟᱱᱟ ᱟᱨ ᱰᱟᱸᱰᱚᱢᱮᱫ ᱠᱚᱣᱟ ᱠᱚ ᱛᱷᱚᱲᱟ ᱵᱚᱦᱚᱛ, ᱟᱨ ᱥᱮ ᱡᱤᱞ ᱦᱟᱹᱠᱩ ᱠᱚ ᱡᱚᱢ ᱮᱫᱟ, ᱯᱟᱹᱣᱨᱟᱹ ᱦᱟᱺᱰᱤ ᱠᱚ ᱧᱩᱭᱮᱫᱟ, ᱠᱷᱟᱢ ᱠᱷᱟᱛᱚᱢ᱾ ᱟᱢ ᱦᱚᱸ ᱟᱢᱟᱜ ᱚᱲᱟᱜ ᱛᱟᱦᱮᱱ ᱢᱮ, ᱟᱢ ᱦᱚᱸ ᱵᱟᱹᱦᱩ ᱡᱚᱝᱟᱜ ᱢᱮ, ᱟᱢ ᱵᱟᱹᱦᱩ ᱟᱛᱳ ᱨᱮᱱ ᱠᱩᱲᱤ ᱜᱮ ᱫᱚᱦᱚᱭᱮᱢ, ᱢᱟ ᱢᱤᱫ ᱴᱷᱮᱱ ᱛᱟᱦᱮᱱ ᱵᱮᱱ, ᱫᱮᱱ ᱠᱷᱚᱨᱪᱟ ᱮᱢᱚᱜ ᱢᱮ᱾ ᱮᱢᱟᱣᱟᱫᱮᱭᱟ, ᱧᱩ ᱠᱮᱫᱟᱭ, ᱡᱚᱢ ᱠᱮᱫᱟᱭ, ᱫᱷᱟᱲᱟᱭ ᱡᱚᱜ ᱱᱟᱭ, ᱢᱚᱰᱷᱟᱭᱮᱱᱟ᱾ ᱟᱫᱚ ᱱᱤᱭᱟᱹ ᱠᱚᱫᱚ ᱵᱚᱭᱦᱟ ᱵᱟᱝ ᱢᱚᱡᱽ ᱟᱹᱭᱠᱟᱹᱜ ᱠᱟᱱᱟ᱾ ᱥᱳᱪ ᱵᱚᱫᱚᱞ ᱛᱟᱯᱮ, ᱱᱟᱣᱟ ᱛᱟᱹᱨᱤᱠᱟ ᱛᱮ ᱜᱩᱱᱟᱹᱱᱚᱜ ᱛᱟᱯᱮ, ᱱᱟᱣᱟ ᱥᱳᱪ ᱟᱹᱜᱩᱭ ᱛᱟᱯᱮ ᱟᱵᱚ ᱥᱚᱢᱟᱡᱽ ᱨᱮ᱾ ᱞᱮᱠᱤᱱ ᱱᱤᱭᱟᱹ ᱫᱚ ᱵᱟᱝ᱾ ᱤᱧᱟᱹᱜ ᱠᱟᱛᱷᱟ ᱵᱚᱭᱦᱟ ᱢᱚᱡᱽ ᱯᱮ ᱟᱹᱭᱠᱟᱹᱣ ᱠᱮᱫ ᱠᱷᱟᱡ ᱥᱮ ᱵᱟᱹᱲᱤᱡ ᱯᱮ ᱟᱹᱭᱠᱟᱹᱣ ᱠᱮᱫ ᱠᱷᱟᱡ, ᱢᱚᱡᱽ ᱯᱮ ᱟᱹᱭᱠᱟᱹᱣ ᱞᱮᱠᱷᱟᱡ ᱫᱚ ᱞᱟᱭᱤᱠ ᱯᱮ, ᱟᱨ ᱢᱚᱡᱽ ᱯᱮ ᱟᱹᱭᱠᱟᱹᱣ ᱞᱮᱠᱷᱟᱡ ᱫᱚ ᱥᱮᱭᱟᱨ ᱯᱮ, ᱟᱨ ᱵᱟᱹᱲᱤᱡ ᱯᱮ ᱟᱹᱭᱠᱟᱹᱣ ᱞᱮᱠᱷᱟᱡ ᱫᱚ ᱱᱟᱥᱮ ᱰᱤᱥᱞᱟᱭᱤᱠ ᱦᱚᱸ ᱢᱟᱨᱟᱣ ᱯᱮ᱾ ᱚᱱᱟᱛᱮ ᱤᱧ ᱦᱚᱸᱧ ᱵᱩᱡᱷᱟᱹᱣ ᱫᱟᱲᱮᱭᱟᱜᱼᱟ ᱵᱟᱝ ᱫᱚ ᱠᱩᱪ ᱦᱚᱲ ᱠᱚ ᱟᱥᱠᱮᱛᱤᱧ ᱠᱟᱱᱟ, ᱟᱨ ᱠᱩᱪ ᱦᱚᱲ ᱠᱚ, ᱟᱨ ᱡᱟᱫᱟ ᱥᱮ ᱡᱟᱫᱟ ᱠᱚᱢᱮᱱᱴ ᱟᱹᱧ ᱯᱮ, ᱵᱚᱞᱮ ᱤᱧ ᱠᱟᱛᱷᱟ ᱡᱟᱦᱟᱱᱟᱜ ᱵᱟᱹᱲᱤᱡ ᱤᱧ ᱨᱚᱲ ᱮᱫᱟ ᱥᱮ ᱢᱚᱡᱽ ᱤᱧ ᱨᱚᱲ ᱮᱫᱟ, ᱤᱧ ᱦᱚᱸᱧ ᱵᱩᱡᱷᱟᱹᱣ ᱫᱟᱲᱮᱭᱟᱜᱼᱟ᱾ ᱤᱧ ᱦᱚᱸ ᱵᱮᱵᱩᱡᱷᱟᱹᱣ ᱦᱚᱲ ᱠᱟᱹᱱᱟᱹᱧ, ᱵᱚᱞᱮ ᱥᱟᱹᱦᱤᱧ ᱨᱚᱲ ᱮᱫᱟ ᱥᱮ ᱵᱟᱹᱲᱤᱡ ᱤᱧ ᱨᱚᱲ ᱮᱫᱟ? ᱱᱤᱭᱟᱹ ᱟᱯᱮ ᱠᱚ ᱛᱟᱞᱟᱨᱮ ᱠᱟᱛᱷᱟᱧ ᱫᱚᱦᱚ ᱠᱮᱫᱟ᱾ ᱟᱨ ᱥᱮᱭᱟᱨ ᱯᱮ, ᱵᱟᱯᱮ ᱥᱮᱭᱟᱨᱟ, ᱟᱯᱮ ᱥᱮᱭᱟᱨᱟ, ᱚᱱᱟ ᱫᱚ ᱟᱯᱮᱭᱟᱜ ᱢᱟᱨᱡᱤ ᱠᱟᱱᱟ᱾ ᱟᱨ ᱱᱤᱭᱟᱹ ᱵᱷᱤᱰᱤᱭᱳ ᱠᱳᱞ ᱯᱮ, ᱥᱮ ᱟᱨ ᱟᱵᱚ ᱠᱚᱨᱮᱱ ᱦᱤᱡᱩᱜ ᱠᱟᱱ ᱜᱤᱫᱽᱨᱟᱹ ᱠᱚ, ᱩᱱᱠᱩ ᱠᱚ ᱵᱩᱡᱷᱟᱹᱣ ᱫᱟᱲᱮᱭᱟᱜᱼᱟ ᱵᱚᱞᱮ ᱱᱤᱭᱟᱹ ᱠᱟᱛᱷᱟ ᱫᱚ ᱥᱟᱹᱦᱤ ᱠᱟᱱᱟ ᱥᱮ ᱜᱟᱞᱟᱛ ᱠᱟᱱᱟ᱾ ᱟᱨ ᱥᱮ ᱚᱱᱠᱟ ᱠᱟᱫᱚᱢ ᱵᱟᱠᱚ ᱩᱴᱷᱟᱹᱣ ᱫᱟᱲᱮᱭᱟᱜᱼᱟ, ᱥᱮ ᱟᱛᱳ ᱨᱮ ᱵᱟᱠᱚ ᱡᱟᱶᱟᱭᱚᱜᱼᱟ, ᱥᱮ ᱟᱛᱳ ᱨᱮ ᱵᱟᱠᱚ ᱵᱟᱹᱦᱩ ᱡᱚᱝᱟ᱾ ᱩᱱᱠᱩ ᱱᱟᱥᱮ ᱨᱩᱠᱟᱹᱣ ᱠᱚᱯᱮ ᱱᱤᱭᱟᱹ ᱵᱷᱤᱰᱤᱭᱳ ᱢᱟᱫᱽᱫᱷᱚᱢ ᱛᱮ᱾ ᱩᱱᱠᱩ ᱠᱳᱞ ᱟᱠᱚ ᱯᱮ, ᱮᱢᱟᱣ ᱠᱚ ᱯᱮ ᱱᱤᱭᱟᱹ ᱵᱷᱤᱰᱤᱭᱳ, ᱠᱳᱞ ᱯᱮ, ᱥᱮᱭᱟᱨ ᱯᱮ, ᱯᱟᱥᱮᱡ ᱠᱚ ᱵᱩᱡᱷᱟᱹᱣ᱾ ᱟᱨ ᱵᱩᱡᱷᱟᱹᱣ ᱞᱮᱠᱷᱟᱱ ᱟᱭᱟᱜ, ᱟᱨ ᱵᱟᱭ ᱵᱩᱡᱷᱟᱹᱣ ᱟᱭᱟᱜ ᱦᱚᱸ ᱵᱟᱝ᱾ ᱱᱤᱭᱟᱹ ᱵᱷᱤᱰᱤᱭᱳ ᱫᱚ ᱤᱧ ᱵᱮᱱᱟᱣ ᱫᱚ ᱵᱩᱡᱷᱟᱹᱣᱟᱱ ᱦᱚᱲ ᱞᱟᱹᱜᱤᱫ ᱤᱧ ᱵᱮᱱᱟᱣ ᱫᱟ᱾ ᱟᱨ ᱵᱩᱡᱷᱟᱹᱣ ᱞᱮᱠᱷᱟᱱ ᱩᱱᱤᱭᱟᱜ ᱡᱤᱱᱫᱮᱜᱤ ᱵᱮᱱᱟᱣ ᱛᱟᱭᱟ, ᱟᱨ ᱵᱟᱭ ᱵᱩᱡᱷᱟᱹᱣ ᱞᱮᱠᱷᱟᱱ ᱫᱚᱭ ᱪᱟᱵᱟᱭᱮᱱᱟ᱾ ᱟᱫᱚ ᱟᱯᱮ ᱯᱮ ᱥᱚᱢᱟᱡᱽᱫᱟᱨ ᱜᱮᱭᱟ, ᱱᱤᱭᱟᱹ ᱵᱷᱤᱰᱤᱭᱳ ᱵᱷᱮᱡᱟ ᱯᱮ, ᱠᱳᱞ ᱯᱮ, ᱟᱨ ᱟᱵᱚ ᱥᱚᱢᱟᱡᱽ ᱨᱮ ᱱᱟᱣᱟ ᱥᱳᱪ ᱟᱹᱜᱩᱭ ᱛᱟᱵᱚᱱ᱾ ᱢᱟ ᱛᱚᱵᱮ ᱡᱚᱦᱟᱨ ᱜᱮ ᱥᱟᱱᱟᱢ ᱠᱚ᱾ ᱡᱟᱫᱟ ᱵᱮᱥ ᱵᱟᱹᱲᱤᱡ ᱤᱧ ᱨᱚᱲ ᱠᱷᱟᱡ ᱫᱚ ᱢᱟᱯᱤᱧ ᱠᱷᱚᱡᱚᱜᱼᱟ᱾ ᱢᱟ ᱛᱚᱵᱮ᱾